ᱤᱧ ᱴᱷᱮᱱ ᱢᱤᱫᱴᱮᱡ ᱠᱟᱭᱨᱟ ᱵᱟᱹᱞᱤ ᱢᱮᱱᱟᱭᱟ᱾ ᱱᱚᱣᱟ ᱠᱟᱛᱷᱟ ᱥᱟᱨᱫᱟᱨ ᱟᱸᱡᱚᱢ ᱠᱟᱛᱮ ᱠᱷᱩᱥᱤᱛᱮ ᱯᱟᱜᱽᱞᱟ ᱩᱛᱟᱹᱨᱚᱜᱼᱟ ᱟᱨ ᱩᱱᱤᱭᱟᱜ ᱥᱟᱱᱟᱢ ᱠᱟᱭᱨᱟ ᱡᱚᱢ᱾ ᱥᱟᱨᱫᱟᱨ, ᱠᱟᱭᱨᱟ ᱡᱚᱢ ᱠᱩᱲᱤ ᱦᱤᱡᱩᱜ ᱠᱟᱱᱟᱭ᱾ ᱠᱟᱭᱨᱟ ᱡᱚᱢ ᱠᱩᱲᱤ ᱥᱟᱹᱨᱤᱱᱟᱜ ᱦᱤᱡᱩᱜ ᱠᱟᱱᱟ, ᱤᱧᱟᱹᱜ ᱚᱲᱟᱜ ᱨᱮ ᱟᱹᱜᱩᱭᱮᱢ᱾ ᱛᱮᱦᱮᱧ ᱱᱚᱝᱠᱟ ᱠᱟᱭᱨᱟᱧ ᱡᱚᱢ ᱦᱚᱪᱚ ᱢᱮᱭᱟ ᱡᱮ ᱜᱟᱹᱥᱤᱡ ᱦᱚᱸ ᱵᱟᱢ ᱜᱟᱹᱥᱤᱡ ᱫᱟᱲᱮᱭᱟᱜᱼᱟ᱾ ᱤᱧ ᱠᱟᱭᱨᱟ ᱡᱚᱢ ᱠᱩᱲᱤ ᱠᱟᱹᱱᱟᱹᱧ ᱟᱨ ᱠᱟᱭᱨᱟᱧ ᱡᱚᱢ ᱵᱟᱲᱟᱭᱮᱫᱟ᱾ ᱟᱯᱮ ᱞᱮᱠᱟᱱ ᱠᱚᱲᱟ ᱠᱚᱣᱟᱜ ᱠᱟᱭᱨᱟᱧ ᱡᱚᱢ᱾ क्या बोला तूने? ᱪᱤᱞᱤ ᱯᱮ ᱧᱟᱢ ᱪᱟᱵᱟᱣ ᱠᱟᱫᱤᱧᱟ? ᱤᱧ ᱫᱚ 6 ᱢᱟᱥ ᱠᱷᱚᱡ ᱠᱟᱭᱨᱟᱧ ᱡᱚᱢ ᱵᱟᱲᱟᱭᱮᱫᱟ᱾ ᱪᱤᱞᱤ ᱯᱮ ᱧᱟᱢ ᱠᱟᱫᱤᱧᱟ? ᱤᱧ ᱫᱚ ᱩᱱᱤ ᱫᱚ ᱵᱟᱝ ᱠᱟᱹᱱᱟᱹᱧ ᱡᱮᱴᱟᱢ ᱵᱷᱟᱹᱵᱤᱭᱮᱫᱤᱧ᱾ ᱤᱧ ᱫᱚ ᱴᱷᱤᱠ ᱜᱤᱧ ᱵᱩᱡᱷᱟᱹᱣ ᱠᱟᱫᱟ᱾ ᱱᱮᱛᱟᱨ ᱦᱚᱸ ᱟᱢ ᱤᱧ ᱠᱟᱭᱨᱟ ᱡᱚᱢ ᱦᱚᱪᱚᱭᱤᱧᱮᱢ ᱢᱮᱱᱫᱟ᱾ ᱤᱧ ᱦᱚᱸ ᱠᱟᱛᱷᱟ ᱠᱟᱛᱮᱧ ᱦᱮᱡ ᱟᱠᱟᱱᱟ, ᱟᱨ ᱠᱟᱭᱨᱟ ᱵᱟᱹᱧ ᱡᱚᱢᱟ ᱤᱧ ᱫᱚ᱾